ᱦᱚᱲᱟᱜ ᱛᱚᱯᱟ ᱠᱚ ᱞᱟᱭᱮᱫ ᱠᱟᱱᱟ, ᱟᱨ ᱩᱱᱤ ᱦᱚᱲ ᱠᱚ ᱩᱰᱩᱠᱮ ᱞᱟᱹᱜᱤᱫ᱾ ᱞᱟ ᱩᱰᱩᱠ ᱠᱮᱫᱮᱭᱟ ᱠᱚ, ᱚᱱᱟ ᱵᱟᱠᱥᱟ ᱨᱮᱠᱚ ᱛᱚᱯᱟᱣ ᱠᱟᱫᱮ ᱛᱟᱦᱮᱱᱟ᱾ ᱛᱚᱯᱟ ᱠᱷᱚᱡ ᱠᱚ, ᱢᱟᱱᱮ, ᱤᱭᱟᱹ ᱠᱚ, ᱵᱟᱠᱥᱟ ᱠᱚ ᱡᱷᱤᱡ ᱠᱮᱫᱟ᱾ ᱚᱱᱟ ᱵᱷᱤᱰᱤᱭᱳ ᱟᱹᱰᱤ ᱡᱟᱹᱥᱛᱤ ᱵᱷᱟᱭᱨᱟᱞ ᱠᱟᱱᱟ, ᱡᱟᱦᱟᱸ ᱟᱵᱚ ᱵᱚᱱ ᱧᱮᱞᱮᱫ ᱠᱟᱱᱟ ᱯᱷᱮᱥᱵᱩᱠ, ᱤᱱᱥᱴᱟᱜᱨᱟᱢ ᱟᱨ ᱤᱭᱩᱴᱤᱭᱩᱵ ᱨᱮ ᱯᱩᱨᱟᱹ ᱛᱟᱦᱟᱞᱠᱟᱭ ᱢᱟᱪᱟᱣ ᱠᱟᱫᱟ, ᱡᱟᱦᱟᱸ ᱫᱚ ᱛᱚᱯᱟ ᱠᱷᱚᱱ ᱦᱚᱲᱮ ᱵᱮᱨᱮᱫ ᱠᱟᱱᱟ ᱥᱮ ᱞᱟ ᱩᱰᱩᱠ ᱫᱮ ᱠᱟᱱᱟ ᱠᱚ ᱟᱨ ᱱᱩᱭ ᱦᱚᱲ ᱡᱤᱣᱮᱫ ᱜᱮᱭᱟᱭ᱾ ᱟᱨ ᱢᱮᱱᱛᱮ ᱡᱟᱦᱟᱸ ᱫᱚ 5 ᱫᱤᱱ ᱛᱚᱯᱟ ᱠᱟᱛᱮ ᱦᱩᱭ ᱠᱟᱱᱟ, ᱮᱱᱦᱚᱸ ᱠᱚ ᱢᱮᱱᱮᱫ ᱠᱟᱱᱟ ᱱᱩᱭ ᱦᱚᱲ ᱡᱤᱣᱮᱫ ᱜᱮᱭᱟ᱾ ᱟᱨ ᱯᱩᱨᱟᱹ ᱡᱳᱨᱥᱳᱨ ᱞᱟᱞᱟ ᱠᱚ ᱵᱷᱤᱲᱟᱹᱣ ᱮᱱᱟ, ᱟᱨ ᱛᱚᱯᱟ ᱞᱟᱞᱟ ᱠᱚ ᱵᱷᱤᱲᱟᱹᱣ ᱮᱱᱟ᱾ ᱟᱨ ᱡᱟᱦᱟᱸ ᱫᱚ ᱜᱩᱨᱩ ᱵᱟᱵᱟ ᱴᱷᱮᱱ ᱠᱚ ᱧᱮᱞ ᱦᱤᱡᱩᱜ ᱠᱟᱱᱟ, ᱩᱱᱠᱩ ᱦᱚᱸ ᱯᱩᱨᱟᱹ ᱵᱤᱥᱣᱟᱥ ᱠᱮ ᱥᱟᱛ ᱠᱚ ᱞᱟᱹᱭ ᱟᱠᱚ ᱠᱟᱱᱟ, ᱡᱟᱦᱟᱸ ᱫᱚ ᱟᱯᱮ ᱨᱮᱱ ᱦᱚᱲᱮ ᱡᱤᱣᱮᱫ ᱜᱮᱭᱟ ᱢᱮᱱᱛᱮ ᱱᱚᱝᱠᱟ ᱠᱚ ᱞᱟᱹᱭ ᱟᱠᱚ ᱠᱟᱱᱟ᱾ ᱟᱨ ᱱᱩᱠᱩ ᱟᱹᱰᱤ ᱡᱳᱨᱥᱳᱨ ᱞᱟᱞᱟ ᱠᱚ ᱮᱦᱚᱵ ᱮᱱᱟ᱾ ᱟᱨ ᱞᱟ ᱠᱟᱛᱮ ᱡᱟᱦᱟᱸ ᱫᱚ ᱪᱮᱫ ᱞᱮᱠᱟᱱᱟ ᱦᱟᱞᱚᱛ ᱦᱩᱭᱮᱱ ᱛᱟᱠᱚᱣᱟ, ᱫᱮᱞᱟ ᱱᱚᱣᱟ ᱵᱷᱤᱰᱤᱭᱳ ᱨᱮᱵᱚᱱ ᱧᱮᱞᱮᱫ ᱠᱟᱱᱟ᱾ ᱯᱮᱦᱞᱮ ᱵᱷᱤᱰᱤᱭᱳ ᱠᱞᱤᱯ ᱵᱚᱱ ᱧᱮᱞᱟ, ᱤᱥᱠᱮ ᱵᱟᱫ ᱞᱟᱦᱟ ᱥᱮᱫ ᱵᱚᱱ ᱜᱟᱞᱢᱟᱨᱟᱜ ᱠᱟᱱᱟ᱾ ᱛᱚ ᱩᱱᱤ ᱫᱚᱭ ᱛᱷᱚᱲᱟ ᱛᱷᱚᱲᱟᱭ ᱞᱟᱸᱵᱟᱣ ᱟᱠᱟᱱ ᱛᱟᱦᱮᱱᱟ ᱢᱮᱱᱛᱮ, ᱵᱟᱭ ᱡᱤᱣᱮᱫ ᱜᱮᱭᱟ ᱢᱮᱱᱛᱮ, ᱜᱚᱡ ᱜᱮᱭᱟᱭ᱾ ᱟᱨ ᱠᱚ ᱞᱟᱹᱭᱮᱫ ᱛᱟᱦᱮᱱᱟ ᱜᱩᱨᱩ ᱵᱟᱵᱟ ᱡᱤᱣᱮᱫ ᱜᱮᱭᱟᱭ ᱢᱮᱱᱛᱮ᱾ ᱡᱚᱦᱟᱨ ᱜᱮ ᱜᱟᱛᱮ ᱠᱚ, ᱱᱚᱣᱟ ᱡᱟᱦᱟᱸ ᱵᱷᱤᱰᱤᱭᱳ ᱠᱞᱤᱯ ᱵᱚᱱ ᱧᱮᱞ ᱠᱮᱫᱟ, ᱟᱨ ᱱᱚᱣᱟ ᱵᱷᱤᱰᱤᱭᱳ ᱠᱞᱤᱯ ᱨᱮᱵᱚᱱ ᱧᱮᱞ ᱧᱟᱢ ᱠᱮᱫ ᱠᱚᱣᱟ, ᱡᱟᱦᱟᱸ ᱫᱚ ᱵᱟᱨ ᱯᱮ ᱦᱚᱲ ᱢᱤᱞᱟᱹᱣ ᱠᱟᱛᱮ ᱢᱤᱫᱴᱮᱱ ᱛᱚᱯᱟ ᱠᱚ ᱟᱹᱰᱤ ᱡᱳᱨᱥᱳᱨ ᱞᱟᱞᱟ ᱠᱚ ᱵᱷᱤᱲᱟᱹᱣ ᱠᱟᱱᱟ᱾ ᱛᱚ ᱜᱟᱛᱮ ᱠᱚᱧ ᱵᱟᱲᱟᱭ ᱦᱚᱪᱚ ᱵᱚᱱᱟ, ᱡᱟᱦᱟᱸ ᱫᱚ ᱱᱩᱠᱩ ᱚᱲᱟᱜ ᱨᱮᱱ ᱦᱚᱲ ᱢᱤᱫᱴᱮᱡ ᱦᱚᱲᱮ ᱵᱚᱸᱜᱟ ᱛᱟᱞᱟᱣ ᱟᱠᱟᱱ ᱛᱟᱠᱚᱣᱟ᱾ ᱟᱨ ᱵᱚᱸᱜᱟ ᱛᱟᱞᱟ ᱠᱟᱛᱮ ᱡᱟᱦᱟᱸ ᱫᱚ 5 ᱫᱤᱱ ᱦᱩᱭᱱᱟ, ᱡᱟᱦᱟᱸ ᱫᱚ ᱩᱱᱤ ᱠᱚ ᱛᱚᱯᱟᱣ ᱠᱟᱫᱮᱭᱟ᱾ ᱟᱨ ᱛᱚᱯᱟ ᱠᱟᱛᱮ ᱡᱟᱦᱟᱸ ᱫᱚ ᱩᱱᱠᱩᱣᱟᱜ ᱛᱚᱯᱟ ᱥᱮᱫ ᱠᱚ ᱪᱟᱞᱟᱜ ᱠᱟᱱ ᱛᱟᱦᱮᱸᱱᱟ, ᱩᱱᱤᱭᱟᱜ ᱛᱚᱯᱟ ᱥᱮᱫ ᱠᱚ ᱪᱟᱞᱟᱜ ᱠᱟᱱ ᱛᱟᱦᱮᱸᱱᱟ ᱟᱨ ᱩᱱᱤᱭᱟᱜ ᱨᱚᱲ ᱟᱨ ᱟᱲᱟᱝ ᱠᱚ ᱟᱸᱡᱚᱢᱮᱫ ᱛᱟᱦᱮᱸᱱᱟ᱾ ᱟᱨ ᱚᱱᱟ ᱨᱚᱲ ᱟᱲᱟᱝ ᱟᱸᱡᱚᱢ ᱛᱮ ᱡᱟᱦᱟᱸ ᱫᱚ ᱱᱩᱠᱩ ᱜᱩᱨᱩ ᱵᱟᱵᱟ ᱴᱷᱮᱱ ᱠᱚ ᱪᱟᱞᱟᱣ ᱮᱱᱟ, ᱟᱨ ᱯᱮᱭᱟ ᱯᱩᱱᱭᱟ ᱜᱩᱨᱩ ᱵᱟᱵᱟ ᱴᱷᱮᱱ ᱠᱚ ᱪᱟᱞᱟᱣ ᱮᱱᱟ ᱟᱨ ᱠᱚ ᱧᱮᱞ ᱦᱚᱪᱚ ᱠᱮᱫᱟ ᱢᱮᱱᱛᱮ ᱟᱞᱮ ᱨᱮᱱ ᱦᱚᱲᱟᱜ ᱱᱤᱝᱠᱟ ᱱᱤᱝᱠᱟ ᱨᱚᱲ ᱞᱮ ᱟᱸᱡᱚᱢᱮᱫ ᱛᱟᱭᱟ, ᱚᱱᱟ ᱫᱚ ᱪᱮᱫ ᱠᱟᱱᱟ ᱡᱮ ᱟᱞᱮ ᱨᱮᱱ ᱦᱚᱲ ᱵᱟᱭ ᱜᱚᱡ ᱟᱠᱟᱱᱟ ᱥᱮ ᱵᱟᱭ ᱜᱚᱡ ᱟᱠᱟᱱ ᱛᱮ ᱞᱮ ᱛᱚᱯᱟᱣ ᱠᱟᱫᱮᱭᱟ ᱟᱹᱣᱲᱤ ᱠᱷᱚᱡ ᱜᱮ᱾ ᱚᱱᱟ ᱤᱭᱟᱹᱛᱮ ᱡᱟᱦᱟᱸ ᱫᱚ ᱱᱩᱠᱩ ᱜᱩᱨᱩ ᱵᱟᱵᱟ ᱡᱮᱠᱚ ᱧᱮᱞ ᱠᱮᱫ ᱛᱟᱠᱚᱣᱟ ᱥᱮᱠᱚ ᱞᱟᱹᱭ ᱟᱠᱚᱣᱟ ᱢᱮᱱᱛᱮ, ᱱᱩᱠᱩ ᱠᱚ ᱞᱟᱹᱭ ᱟᱠᱚᱣᱟ ᱢᱮᱱᱛᱮ ᱟᱯᱮ ᱨᱮᱱ ᱦᱚᱲ ᱫᱚ ᱡᱤᱣᱮᱫ ᱜᱮᱭᱟ, ᱚᱱᱟ ᱛᱮᱜᱮ ᱨᱚᱲ ᱫᱟᱭ, ᱟᱲᱟᱝ, ᱩᱱᱤᱭᱟᱜ ᱨᱚᱲ ᱯᱮ ᱟᱸᱡᱚᱢᱮᱫ ᱛᱟᱭᱟ᱾ ᱟᱨ ᱱᱩᱠᱩ ᱜᱩᱨᱩ ᱵᱟᱵᱟ ᱦᱚᱸ ᱤᱱᱟᱹᱜ ᱵᱤᱥᱥᱟᱹᱥ ᱠᱚ ᱮᱢᱟᱣᱟᱫ ᱠᱚᱣᱟ, ᱡᱟᱦᱟᱸ ᱫᱚ ᱚᱱᱠᱟ ᱠᱚ ᱞᱟᱹᱭ ᱟᱠᱚᱣᱟ, ᱚᱱᱠᱟ ᱠᱚ ᱞᱟᱹᱭ ᱟᱠᱚᱣᱟ, ᱡᱟᱦᱟᱸ ᱫᱚ ᱱᱩᱠᱩ ᱚᱱᱟ ᱛᱚᱯᱟ ᱞᱟᱞᱟ ᱜᱮ ᱥᱟᱱᱟ ᱠᱮᱫ ᱠᱚᱣᱟ᱾ ᱡᱟᱦᱟᱸ ᱫᱚ ᱞᱟᱹᱭ ᱟᱠᱚ ᱠᱟᱱᱟ ᱪᱮᱫ ᱟᱯᱮ ᱨᱮᱱ ᱦᱚᱲ ᱫᱚ ᱡᱤᱣᱮᱫ ᱜᱮᱭᱟᱭ, ᱟᱯᱮ ᱩᱥᱟᱹᱨᱟ ᱩᱥᱟᱹᱨᱟ ᱞᱟ ᱩᱰᱩᱠᱮ ᱯᱮ, ᱥᱮ ᱟᱯᱮ ᱨᱮᱱ ᱦᱚᱲ ᱫᱚ ᱵᱟᱭ ᱜᱚᱡ ᱟᱠᱟᱱᱟ ᱟᱨ ᱯᱮ ᱛᱚᱯᱟᱣ ᱠᱟᱫᱮᱭᱟ᱾ ᱡᱟᱦᱟᱸ ᱫᱚ ᱱᱩᱠᱩᱣᱟᱜ ᱟᱛᱢᱟ ᱡᱮ ᱪᱟᱞᱟᱜ ᱠᱟᱱᱟ ᱵᱟᱨ ᱯᱮ ᱫᱤᱱ ᱞᱟᱹᱜᱤᱫ, ᱚᱠᱟ ᱞᱮᱠᱟ ᱪᱚ ᱱᱩᱭ ᱪᱟᱞᱟᱣ ᱞᱮᱱ ᱛᱟᱭᱟ, ᱚᱱᱟ ᱤᱭᱟᱹᱛᱮ ᱟᱯᱮ ᱵᱟᱭ ᱨᱚᱲ ᱵᱟᱲᱟᱭᱮᱫ ᱛᱟᱦᱮᱱᱟ ᱟᱨ ᱟᱯᱮ ᱯᱮ ᱛᱚᱯᱟ ᱠᱮᱫᱮᱭᱟ ᱢᱮᱱᱛᱮ ᱟᱯᱮ ᱪᱟᱞᱟᱜ ᱯᱮ ᱟᱨ ᱱᱩᱭ ᱩᱥᱟᱹᱨᱟ ᱛᱮ ᱞᱟ ᱩᱰᱩᱠᱮ ᱯᱮ, ᱪᱮᱫᱟᱜ ᱥᱮ ᱱᱩᱭ ᱟᱯᱮ ᱨᱮᱱ ᱦᱚᱲ ᱡᱤᱣᱮᱫ ᱜᱮ ᱢᱮᱱᱟᱭᱟ᱾ ᱟᱨ ᱚᱱᱠᱟ ᱠᱟᱛᱮ ᱡᱟᱦᱟᱸ ᱱᱩᱠᱩᱣᱟᱜ ᱢᱟᱭᱤᱱᱰ ᱥᱮᱴ, ᱡᱟᱦᱟᱸ ᱫᱚ ᱫᱤᱢᱟᱜᱽ ᱨᱮ ᱢᱟᱭᱤᱱᱰ ᱥᱮᱴ ᱵᱟᱹᱲᱤᱡ ᱮᱱ ᱛᱟᱠᱚᱣᱟ ᱟᱨ ᱠᱚ ᱢᱮᱱ ᱠᱟᱱᱟ ᱥᱟᱹᱨᱤ ᱥᱟᱹᱨᱤ ᱜᱮ ᱯᱟᱥᱮᱡ ᱟᱞᱮ ᱨᱮᱱ ᱦᱚᱲ ᱫᱚ ᱵᱟᱭ ᱵᱚᱸᱜᱟ ᱛᱟᱞᱟᱣ ᱠᱟᱱᱟ ᱥᱮ ᱵᱟᱭ ᱜᱚᱡ ᱟᱠᱟᱱᱟ᱾ ᱚᱱᱟ ᱤᱭᱟᱹᱛᱮ ᱪᱟᱞᱟᱣ ᱱᱟᱠᱚ ᱱᱩᱠᱩ ᱵᱟᱨ ᱯᱮ ᱟᱠᱚ ᱚᱲᱟᱜ ᱨᱮᱱ ᱦᱚᱲ ᱢᱤᱞᱟᱹᱣ ᱠᱟᱛᱮ, ᱟᱨ ᱩᱱᱠᱩ ᱦᱚᱸᱠᱚ ᱦᱩᱫᱤᱥ ᱠᱮᱫᱟ ᱥᱟᱹᱨᱤᱜᱮ ᱱᱚᱣᱟ ᱨᱚᱲ ᱵᱚᱱ ᱟᱸᱡᱚᱢᱮᱫ ᱠᱟᱱ, ᱫᱮᱞᱟ ᱛᱚᱵᱮ ᱵᱚᱱ ᱪᱟᱞᱟᱣ ᱞᱮᱱᱜᱮ, ᱡᱟᱦᱟᱸ ᱫᱚ ᱩᱱᱤ ᱵᱚᱱ ᱵᱮᱨᱮᱫ ᱠᱟᱭ ᱞᱮᱜᱮ ᱥᱮ ᱵᱚᱱ ᱢᱮᱛᱟᱜ ᱢᱮ ᱞᱟ ᱩᱰᱩᱠ ᱠᱟᱭ ᱞᱮᱜᱮ ᱟᱨ ᱵᱚᱱ ᱧᱮᱞ ᱠᱟᱭ ᱞᱮᱜᱮ᱾ ᱛᱚ ᱜᱟᱛᱮ ᱠᱚ, ᱱᱩᱠᱩ ᱟᱹᱰᱤ ᱡᱳᱨᱥᱳᱨ ᱟᱠᱚ ᱚᱲᱟᱜ ᱨᱮᱱ ᱦᱚᱲ ᱢᱤᱞᱟᱹᱣ ᱛᱮ ᱱᱩᱠᱩ ᱞᱟᱞᱟ ᱠᱚ ᱵᱷᱤᱲᱟᱹᱣ ᱮᱱᱟ᱾ ᱟᱨ ᱞᱟ ᱞᱟᱛᱮ ᱡᱟᱦᱟᱸ ᱫᱚ ᱟᱛᱨᱟ ᱫᱷᱚᱨ ᱠᱚ ᱛᱤᱭᱟᱹᱜ ᱠᱟᱫᱮ ᱛᱟᱦᱮᱸᱜᱼᱟ, ᱟᱨ ᱛᱤᱭᱟᱹᱜ ᱡᱚᱠᱷᱮᱡ ᱜᱮ ᱡᱟᱦᱟᱸ ᱫᱚ ᱟᱹᱰᱤ ᱥᱮᱭᱟ ᱞᱮᱠᱟ ᱥᱚ ᱠᱮᱫ ᱠᱚᱣᱟ᱾ ᱟᱨ ᱩᱱᱠᱩ ᱠᱚ ᱢᱮᱱᱮᱫ ᱠᱟᱱᱟ ᱥᱮᱭᱟ ᱫᱚ ᱵᱟᱭ ᱥᱚ ᱠᱟᱱᱟ, ᱡᱟᱦᱟᱸ ᱫᱚ ᱱᱩᱭ ᱫᱚ ᱯᱟᱥᱮᱡ ᱱᱚᱣᱟ ᱨᱟᱱ ᱠᱚ ᱛᱟᱦᱮᱸ ᱠᱟᱱ ᱛᱟᱭᱟ, ᱚᱱᱟ ᱨᱟᱱ ᱜᱮ ᱥᱮᱭᱟᱣ ᱠᱟᱱᱟ ᱟᱨ ᱚᱱᱟ ᱥᱮᱭᱟ ᱥᱚ ᱠᱟᱱᱟ, ᱱᱚᱝᱠᱟ ᱠᱚ ᱢᱮᱱᱮᱫ ᱠᱟᱱᱟ᱾ ᱟᱨ ᱜᱩᱨᱩ ᱵᱟᱵᱟ ᱡᱚᱵᱠᱤ ᱱᱩᱠᱩ ᱠᱚ ᱞᱟᱹᱭᱟᱫ ᱠᱚ ᱛᱟᱦᱮᱸᱫ, ᱛᱚ ᱟᱹᱰᱤ ᱵᱤᱥᱥᱟᱹᱥ ᱢᱚᱱᱮ ᱨᱮᱠᱚ ᱵᱩᱡᱷᱟᱹᱣ ᱠᱟᱫ ᱛᱟᱦᱮᱱᱟ, ᱡᱟᱦᱟᱸ ᱫᱚ ᱟᱞᱮᱨᱮᱱ ᱦᱚᱲ ᱡᱤᱣᱮᱫ ᱜᱮ ᱢᱮᱱᱟᱭᱟ ᱢᱮᱱᱛᱮ᱾ ᱛᱚ ᱜᱟᱛᱮ ᱠᱚ, ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱜᱚᱡ ᱟᱠᱟᱱ ᱦᱚᱲ ᱡᱟᱦᱟᱸ ᱫᱚ 5 ᱫᱤᱱ ᱜᱟᱱᱮ ᱦᱩᱭᱩᱜ ᱠᱟᱱᱟ ᱛᱚᱯᱟ ᱠᱟᱛᱮ, ᱟᱜᱟᱨ ᱩᱱᱤ ᱡᱟᱦᱟᱸᱭ ᱦᱚᱲ ᱜᱮ, ᱢᱚᱡᱽ ᱦᱚᱲ ᱥᱮ ᱜᱚᱡ ᱦᱚᱲ, ᱡᱟᱦᱟᱸ ᱫᱚ 5 ᱫᱤᱱ ᱠᱮ ᱵᱟᱫ, 5 ᱫᱤᱱ ᱩᱱᱤ ᱛᱚᱯᱟ ᱠᱟᱛᱮ ᱦᱩᱭᱩᱜ ᱠᱟᱱᱟ, ᱛᱚ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ ᱪᱮ ᱩᱱᱤ ᱡᱤᱣᱮᱫ ᱜᱮ ᱛᱟᱦᱮᱱᱟ᱾ ᱟᱯᱮ ᱪᱮᱫ ᱞᱮᱠᱟ ᱯᱮ ᱦᱩᱫᱤᱥᱮᱫ ᱠᱟᱱᱟ? ᱢᱮᱱᱠᱷᱟᱱ ᱜᱟᱛᱮ ᱠᱚ, ᱱᱩᱠᱩ ᱯᱩᱨᱟᱹ ᱵᱷᱚᱨᱚᱥᱟ ᱛᱟᱦᱮᱸ ᱠᱟᱱ ᱛᱟᱠᱚᱣᱟ, ᱡᱟᱦᱟᱸ ᱫᱚ ᱱᱩᱠᱩ ᱜᱩᱨᱩ ᱵᱟᱵᱟ ᱠᱚ ᱞᱟᱹᱭᱮᱫ ᱠᱚᱣᱟ ᱵᱟᱝ, ᱯᱩᱨᱟᱹ ᱵᱷᱚᱨᱚᱥᱟ ᱛᱟᱦᱮᱸ ᱠᱟᱱ ᱛᱟᱠᱚᱣᱟ ᱢᱮᱱᱛᱮ ᱟᱵᱚᱨᱮᱱ ᱦᱚᱲᱮ ᱡᱤᱣᱮᱫ ᱜᱮᱭᱟ᱾ ᱚᱱᱟ ᱤᱭᱟᱹᱛᱮ ᱱᱩᱠᱩ ᱟᱹᱰᱤ ᱡᱳᱨᱥᱳᱨ ᱞᱟᱞᱟ ᱠᱚ ᱵᱷᱤᱲᱟᱹᱣ ᱠᱟᱱ ᱛᱟᱦᱮᱸᱫᱼᱟ᱾ ᱢᱮᱱᱠᱷᱟᱱ ᱜᱟᱛᱮ ᱠᱚ, ᱡᱟᱦᱟᱸ ᱠᱚ ᱞᱟ ᱛᱤᱭᱟᱹᱜ ᱧᱚᱜᱮ ᱠᱟᱱᱟ, ᱩᱱ ᱡᱚᱠᱷᱮᱡ ᱱᱩᱠᱩ ᱥᱚᱭᱮᱫ ᱠᱚᱣᱟ ᱥᱮᱭᱟ ᱜᱮ, ᱢᱮᱱᱠᱷᱟᱱ ᱮᱱᱦᱚᱸ ᱵᱟᱠᱚ ᱢᱟᱱᱟᱜ ᱠᱟᱱᱟ ᱢᱮᱱᱛᱮ ᱱᱩᱠᱩ ᱨᱮᱱ ᱦᱚᱲ ᱢᱮᱱᱛᱮ ᱡᱤᱣᱮᱫ ᱜᱮᱭᱟ ᱢᱮᱱᱛᱮ, ᱱᱩᱠᱩᱣᱟᱜ ᱯᱩᱨᱟᱹᱯᱩᱨᱤ ᱵᱤᱥᱣᱟᱥ ᱦᱮᱱᱟᱜ ᱢᱮᱱᱛᱮ ᱡᱤᱣᱮᱫ ᱜᱮᱭᱟ᱾ ᱢᱮᱱᱠᱷᱟᱱ ᱜᱟᱛᱮ ᱠᱚ, ᱡᱚᱵ ᱠᱚ ᱞᱟ ᱩᱰᱩᱠ ᱠᱮᱫᱮᱭᱟ, ᱞᱟ ᱛᱤᱭᱟᱹᱜ ᱠᱮᱫᱮᱭᱟ ᱠᱚ, ᱛᱚᱵᱮ ᱱᱩᱠᱩ ᱯᱟᱛᱟ ᱪᱟᱞᱟᱣᱟᱫ ᱠᱚᱣᱟ ᱢᱮᱱᱛᱮ ᱩᱱᱤ ᱦᱚᱲ ᱫᱚ ᱯᱩᱨᱟᱹᱯᱩᱨᱤ ᱞᱟᱸᱵᱟᱣ ᱪᱩᱠᱟᱹᱣ ᱠᱟᱱ ᱛᱟᱦᱮᱸᱫ ᱥᱮ ᱵᱟᱹᱲᱤᱡ ᱪᱩᱠᱟᱹᱣ ᱠᱟᱱ ᱛᱟᱦᱮᱸᱫ᱾ ᱟᱵᱚ ᱵᱚᱱ ᱵᱩᱡᱷᱟᱹᱣ ᱫᱟᱲᱮᱭᱟᱜ ᱠᱟᱱᱟ, ᱡᱟᱦᱟᱸ ᱫᱚ ᱡᱟᱦᱟᱸᱭ ᱦᱚᱲ ᱜᱮ 5 ᱫᱤᱱ ᱚᱛ ᱵᱷᱤᱛᱨᱤ ᱨᱮ ᱛᱚᱯᱟ ᱠᱚᱜᱼᱟ, ᱩᱱᱤ ᱪᱮᱫ ᱞᱮᱠᱟᱱᱟᱜ ᱦᱟᱞᱚᱛ ᱦᱩᱭᱩᱜ ᱛᱟᱭᱟ᱾ ᱟᱨ ᱡᱟᱦᱟᱸ ᱱᱩᱭ ᱵᱟᱠᱥᱟ ᱨᱮᱠᱚ ᱯᱮᱠ ᱠᱟᱫᱮ ᱛᱟᱦᱮᱸᱫ, ᱚᱱᱟ ᱤᱭᱟᱹᱛᱮ ᱯᱟᱥᱮᱡ ᱤᱱᱟᱹᱜ ᱩᱥᱟᱹᱨᱟ ᱵᱟᱭ ᱜᱟᱞᱟᱜ ᱠᱟᱱᱟ, ᱪᱮᱫᱟᱜ ᱥᱮ ᱩᱱᱤ ᱜᱮᱥ, ᱡᱟᱦᱟᱸ ᱚᱱᱟ ᱫᱷᱟᱹᱨᱛᱤ ᱨᱮᱭᱟᱜ ᱜᱮᱥ ᱠᱟᱱᱟ, ᱡᱟᱦᱟᱸ ᱫᱚ ᱚᱱᱟ ᱜᱮᱥ ᱢᱚᱡᱽ ᱛᱮ ᱵᱟᱝ ᱯᱟᱥᱚᱜ ᱠᱟᱱᱟ, ᱚᱱᱟ ᱤᱭᱟᱹᱛᱮ ᱩᱱᱟᱹᱜ ᱩᱥᱟᱹᱨᱟ ᱵᱟᱭ ᱜᱟᱞᱟᱜ ᱠᱟᱱᱟ᱾ ᱟᱨ ᱡᱟᱦᱟᱸ ᱠᱚ ᱛᱤᱭᱟᱹᱜ ᱠᱮᱫᱮᱭᱟ ᱥᱮᱠᱚ ᱚᱴᱟᱜ ᱠᱮᱫᱟ, ᱡᱟᱦᱟᱸ ᱠᱤᱪᱨᱤᱡ ᱠᱚ ᱛᱟᱦᱮᱸ ᱠᱟᱱ ᱛᱟᱭᱟ, ᱚᱱᱟ ᱠᱚ ᱚᱴᱟᱜ ᱠᱮᱫᱟ, ᱛᱚᱵ ᱠᱚ ᱧᱮᱞᱮ ᱠᱟᱱᱟ ᱯᱩᱨᱟᱹᱯᱩᱨᱤ ᱜᱟᱞᱟᱜ ᱠᱟᱱᱟ᱾ ᱟᱨ ᱡᱩᱫᱤ ᱦᱟᱥᱟ ᱨᱮ ᱛᱟᱦᱮᱱ ᱠᱷᱟᱡ, ᱛᱚ ᱯᱩᱨᱟᱹᱯᱩᱨᱤ ᱜᱟᱞᱟᱣ ᱪᱟᱵᱟ ᱠᱚᱜ ᱠᱮᱭᱟ᱾